ᱥᱟᱱᱛᱟᱞᱤ ᱠᱳᱴᱟ ᱨᱮ ᱛᱮᱦᱮᱧ ᱪᱟᱹᱠᱨᱤ ᱠᱟᱛᱮ ᱟᱵᱚᱨᱮᱱ ᱦᱚᱲ ᱫᱚ ᱚᱱᱮ ᱠᱚ ᱞᱟᱹᱭ ᱠᱮᱫ ᱞᱮᱠᱟ ᱢᱤᱢᱤᱫ ᱦᱚᱲ ᱥᱮᱨᱢᱟ ᱨᱮ 1 ᱠᱳᱴᱤ ᱴᱟᱠᱟ ᱫᱷᱟᱹᱵᱤᱡ ᱠᱚ ᱯᱚᱭᱥᱟ ᱠᱚ ᱩᱯᱟᱹᱭᱮᱫᱟ᱾ ᱱᱚᱣᱟ ᱫᱚ ᱟᱵᱚᱣᱟᱜ ᱥᱟᱱᱛᱟᱞᱤ ᱥᱟᱶᱛᱟ ᱥᱚᱢᱟᱡᱽ ᱨᱮᱱᱟᱜ ᱢᱤᱫᱴᱟᱝ ᱚᱨᱥᱚᱝ ᱠᱟᱱᱟ, ᱟᱵᱚ ᱵᱚᱱ ᱢᱟᱥᱮᱲ ᱮᱫᱟ᱾ ᱢᱮᱱᱠᱷᱟᱱ ᱚᱱᱟ ᱥᱟᱶᱛᱟ ᱨᱮᱱᱟᱜ ᱡᱩᱫᱤ ᱟᱵᱚ ᱯᱷᱤᱰᱵᱮᱠ ᱵᱟᱵᱚᱱ ᱮᱢᱟ, ᱥᱳᱥᱟᱭᱴᱤ ᱯᱮᱵᱮᱠ ᱵᱟᱵᱚᱱ ᱮᱢᱟ, ᱛᱟᱦᱚᱞᱮ ᱚᱱᱟ ᱥᱚᱢᱟᱡᱽ ᱫᱚ ᱪᱮᱛᱟᱱ ᱨᱮ ᱟᱵᱚᱣᱟᱜ ᱫᱚ ᱢᱤᱫᱴᱟᱝ ᱵᱮᱭᱢᱟᱱᱤ ᱦᱩᱭᱩᱜᱼᱟ᱾ ᱱᱚᱣᱟ ᱫᱚ ᱩᱪᱤᱛ ᱫᱚ ᱵᱟᱝ ᱠᱟᱱᱟ᱾ ᱡᱟᱦᱟᱸᱭ ᱡᱟᱹᱛᱤ ᱨᱮᱱ ᱟᱡᱨᱮᱱ ᱦᱚᱯᱚᱱ ᱠᱚ, ᱦᱚᱱ ᱠᱚ, ᱡᱟᱦᱟᱸ ᱡᱟᱹᱛᱤ ᱪᱮᱛᱟᱱ ᱨᱮ ᱡᱟᱦᱟᱸᱭᱟᱜ ᱫᱩᱞᱟᱹᱲ ᱵᱟᱹᱱᱩᱜᱼᱟ, ᱚᱱᱟ ᱡᱟᱹᱛᱤ ᱫᱚ ᱵᱚᱲᱚ ᱫᱩᱨᱵᱷᱟᱜᱟ᱾ ᱥᱚᱢᱟᱡᱽ ᱪᱮᱛᱟᱱ ᱛᱮᱜᱮ ᱥᱟᱦᱤᱛᱛᱚ ᱪᱟᱞᱟᱜ ᱠᱟᱱᱟ, ᱥᱟᱦᱤᱛᱛᱚ ᱪᱮᱛᱟᱱ ᱛᱮᱜᱮ ᱡᱟᱹᱛᱤᱭᱟᱜ ᱢᱮᱨᱩᱫᱚᱱᱰᱚ ᱛᱮᱭᱟᱨᱚᱜ ᱠᱟᱱᱟ᱾ ᱥᱚᱝᱜᱚᱴᱷᱚᱱ ᱵᱟᱹᱱᱩᱜ ᱛᱟᱵᱚᱱᱟ, ᱥᱟᱦᱤᱛᱛᱚ ᱥᱚᱝᱜᱚᱴᱷᱚᱱ ᱵᱟᱹᱭ ᱵᱟᱹᱭᱛᱮ ᱰᱤᱵᱟᱹ ᱟᱹᱬᱤᱡ ᱞᱮᱠᱟ, ᱥᱩᱱᱩᱢ ᱪᱟᱵᱟᱜ ᱞᱮᱠᱟ ᱪᱟᱵᱟᱜ ᱠᱟᱱᱟ᱾ ᱱᱚᱣᱟ ᱩᱥᱠᱩᱨ ᱨᱮᱱ ᱦᱚᱲ ᱵᱟᱹᱱᱩᱜ ᱠᱚᱣᱟ, ᱯᱷᱟᱨᱪᱟ ᱨᱮᱱ ᱦᱚᱲ ᱵᱟᱹᱱᱩᱜ ᱠᱚᱣᱟ᱾ ᱯᱷᱩᱞ ᱫᱮᱞᱟ ᱯᱷᱩᱞ ᱨᱮᱞ ᱜᱟᱹᱰᱤ ᱨᱮ ᱫᱮᱡᱚᱜ ᱯᱷᱩᱞ ᱰᱩᱢᱠᱟᱹ ᱵᱟᱡᱟᱨ ᱧᱮᱞ᱾ ᱨᱮᱞ ᱜᱟᱹᱰᱤ ᱨᱮ ᱵᱟᱹᱧ ᱫᱮᱡᱚᱜ, ᱰᱩᱢᱠᱟᱹ ᱵᱟᱡᱟᱨ ᱵᱟᱹᱧ ᱧᱮᱞ, ᱰᱩᱢᱠᱟᱹ ᱵᱟᱡᱟᱨ ᱦᱚᱲ ᱫᱚ ᱦᱟᱞᱮ ᱰᱟᱞᱮ᱾ ᱱᱚᱣᱟ ᱫᱤᱥᱚᱢ ᱨᱮ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱢᱮᱱᱟᱜᱼᱟ᱾ ᱥᱟᱹᱨᱤ ᱫᱷᱚᱨᱚᱢ ᱵᱮᱲᱦᱟᱭ ᱛᱮ ᱢᱟᱹᱡᱷᱤ ᱥᱤᱥᱴᱮᱢ ᱢᱮᱱᱟᱜᱼᱟ᱾ ᱢᱟᱹᱡᱷᱤ ᱥᱤᱥᱴᱮᱢ ᱵᱮᱱᱟᱣ ᱵᱮᱲᱦᱟᱭ ᱛᱮ ᱢᱟᱹᱡᱷᱤ ᱯᱟᱨᱜᱟᱱᱟ ᱢᱚᱦᱚᱞ ᱛᱮᱭᱟᱨ ᱟᱠᱟᱱᱟ᱾ ᱢᱟᱹᱡᱷᱤ ᱥᱤᱥᱴᱮᱢ ᱵᱮᱲᱦᱟᱭ ᱛᱮ ᱥᱟᱹᱨᱤ ᱫᱷᱚᱨᱚᱢ ᱢᱮᱱᱟᱜᱼᱟ᱾ ᱥᱟᱹᱨᱤ ᱫᱷᱚᱨᱚᱢ ᱵᱮᱲᱦᱟᱭ ᱛᱮ ᱥᱟᱱᱛᱟᱲ ᱦᱩᱞ ᱦᱩᱭ ᱠᱟᱱᱟ᱾ ᱱᱚᱣᱟ ᱠᱟᱹᱢᱤ ᱫᱚ ᱟᱵᱚ ᱯᱚᱥᱪᱤᱢ ᱵᱟᱝᱜᱟᱞ ᱨᱮᱱ ᱡᱟᱦᱟᱸᱭ ᱦᱚᱲ ᱢᱮᱱᱟᱜ ᱵᱚᱱ ᱫᱚ, ᱵᱟᱝᱞᱟ ᱛᱮᱦᱮᱧ ᱡᱟᱦᱟᱸ ᱠᱚ ᱩᱭᱦᱟᱹᱨᱟ, ᱟᱨ ᱫᱷᱟᱹᱨᱛᱤ ᱡᱟᱠᱟᱛ ᱨᱮᱱ ᱦᱚᱲ ᱥᱮ ᱵᱷᱟᱨᱚᱛ ᱨᱮ ᱮᱴᱟᱜ ᱦᱚᱲ ᱛᱟᱭᱚᱢ ᱜᱟᱯᱟ ᱢᱮᱭᱟᱝ ᱠᱚ ᱩᱭᱦᱟᱹᱨᱟ᱾ ᱵᱟᱝᱜᱟᱞ ᱨᱮᱦᱚᱸ ᱟᱵᱚ ᱛᱟᱺᱜᱤ ᱛᱟᱲᱟᱜ ᱨᱮ ᱟᱸᱥ ᱨᱮᱵᱚᱱ ᱛᱟᱦᱮᱸᱭᱮᱱᱟ, ᱚᱱᱟ ᱫᱚ ᱦᱩᱭᱩᱜ ᱜᱮᱭᱟ᱾ ᱟᱨ ᱚᱱᱟ ᱫᱚ ᱟᱵᱚ ᱥᱟᱱᱟᱢ ᱦᱚᱲᱟᱜ ᱜᱮ ᱚᱲᱟᱜ ᱠᱟᱱᱟ, ᱥᱟᱱᱟᱢ ᱦᱚᱲᱟᱜ ᱜᱮ ᱜᱚᱨᱚᱵᱽ ᱠᱟᱱᱟ᱾ ᱟᱵᱚ ᱟᱯᱟᱱ ᱟᱹᱯᱤᱱ ᱥᱟᱱᱟᱢ ᱦᱚᱲ ᱡᱟᱛᱮ ᱚᱱᱟ ᱨᱮᱵᱚᱱ ᱥᱮᱞᱮᱫᱚᱜ, ᱛᱟᱦᱮᱱᱟᱵᱚᱱ, ᱜᱚᱲᱚ ᱵᱚᱱ ᱮᱢᱚᱜᱼᱟ᱾ ᱟᱨ ᱟᱵᱚ ᱡᱟ ᱱᱤᱛᱚᱜ ᱥᱟᱶᱛᱟᱞᱤ ᱥᱟᱶᱛᱟ ᱥᱟᱱᱛᱟᱲ ᱥᱚᱢᱟᱡᱟᱜ ᱚᱨᱥᱚᱝ, ᱥᱟᱱᱛᱟᱲ ᱡᱟᱹᱛᱤᱭᱟᱜ ᱥᱚᱢᱟᱡᱽ ᱨᱮᱱᱟᱜ ᱢᱤᱫᱴᱟᱝ ᱡᱳᱲᱳ ᱟᱵᱚ ᱵᱚᱱ ᱡᱚᱢ ᱠᱟᱛᱮ ᱵᱚᱱ ᱠᱤᱥᱟᱹᱬ ᱟᱠᱟᱱᱟ᱾ ᱢᱟᱱᱮ ᱥᱟᱱᱛᱟᱞᱤ ᱠᱳᱴᱟ ᱨᱮ ᱛᱮᱦᱮᱧ ᱪᱟᱹᱠᱨᱤ ᱠᱟᱛᱮ ᱟᱵᱚᱨᱮᱱ ᱦᱚᱲ ᱫᱚ ᱚᱱᱮ ᱠᱚ ᱞᱟᱹᱭ ᱠᱮᱫ ᱞᱮᱠᱟ ᱢᱤᱢᱤᱫ ᱦᱚᱲ ᱥᱮᱨᱢᱟ ᱨᱮ 1 ᱠᱳᱴᱤ ᱴᱟᱠᱟ ᱫᱷᱟᱹᱵᱤᱡ ᱠᱚ ᱯᱚᱭᱥᱟ ᱠᱚ ᱩᱯᱟᱹᱭᱮᱫᱟ᱾ ᱱᱚᱣᱟ ᱫᱚ ᱟᱵᱚᱣᱟᱜ ᱥᱟᱱᱛᱟᱞᱤ ᱥᱟᱶᱛᱟ ᱥᱚᱢᱟᱡᱽ ᱨᱮᱱᱟᱜ ᱢᱤᱫᱴᱟᱝ ᱚᱨᱥᱚᱝ ᱠᱟᱱᱟ, ᱟᱵᱚ ᱵᱚᱱ ᱢᱟᱥᱮᱲ ᱮᱫᱟ᱾ ᱢᱮᱱᱠᱷᱟᱱ ᱚᱱᱟ ᱥᱟᱶᱛᱟ ᱨᱮᱱᱟᱜ ᱡᱩᱫᱤ ᱟᱵᱚ ᱯᱷᱤᱰᱵᱮᱠ ᱵᱟᱵᱚᱱ ᱮᱢᱟ, ᱥᱳᱥᱟᱭᱴᱤ ᱯᱮᱵᱮᱠ ᱵᱟᱵᱚᱱ ᱮᱢᱟ, ᱛᱟᱦᱚᱞᱮ ᱚᱱᱟ ᱥᱚᱢᱟᱡᱽ ᱫᱚ ᱪᱮᱛᱟᱱ ᱨᱮ ᱟᱵᱚᱣᱟᱜ ᱫᱚ ᱢᱤᱫᱴᱟᱝ ᱵᱮᱭᱢᱟᱱᱤ ᱦᱩᱭᱩᱜᱼᱟ᱾ ᱱᱚᱣᱟ ᱫᱚ ᱩᱪᱤᱛ ᱫᱚ ᱵᱟᱝ ᱠᱟᱱᱟ᱾ ᱡᱟᱦᱟᱸᱭ ᱡᱟᱹᱛᱤ ᱨᱮᱱ ᱟᱡ ᱨᱮᱱ ᱦᱚᱯᱚᱱ ᱠᱚ, ᱦᱚᱱ ᱠᱚ, ᱡᱟᱦᱟᱸ ᱡᱟᱹᱛᱤ ᱪᱮᱛᱟᱱ ᱨᱮ ᱡᱟᱦᱟᱸᱭᱟᱜ ᱫᱩᱞᱟᱹᱲ ᱵᱟᱹᱱᱩᱜᱼᱟ, ᱚᱱᱟ ᱡᱟᱹᱛᱤ ᱫᱚ ᱵᱚᱲᱚ ᱫᱩᱨᱵᱷᱟᱜᱟ᱾ ᱮᱱᱦᱚᱸ ᱮᱴᱟᱜ ᱮᱴᱟᱜ ᱟᱹᱫᱤᱵᱟᱹᱥᱤ ᱡᱟᱹᱛᱤ ᱠᱷᱚᱱᱟᱜ ᱟᱵᱚᱣᱟᱜ ᱫᱚ ᱱᱚᱣᱟ ᱯᱤᱞᱪᱩ ᱦᱟᱲᱟᱢ ᱯᱤᱞᱪᱩ ᱵᱩᱰᱷᱤᱭᱟᱜ ᱱᱚᱣᱟ ᱟᱵᱚᱣᱟᱜ ᱡᱟᱹᱛ ᱨᱮᱱᱟᱜ ᱚᱨᱥᱚᱝ ᱢᱮᱱᱟᱜᱼᱟ, ᱟᱵᱚ ᱫᱚ ᱩᱱᱟᱹᱜ ᱵᱟᱵᱚᱱ ᱠᱩᱪᱤᱛ ᱢᱚᱱᱮᱭᱟ᱾ ᱛᱟᱦᱚᱞᱮ ᱱᱤᱛᱚᱜ ᱱᱚᱣᱟ ᱟᱵᱚ ᱡᱚᱛᱚ ᱵᱚᱱ ᱮᱢᱟᱵᱚᱱ, ᱪᱟᱞ ᱟᱵᱚᱱ, ᱱᱚᱣᱟ ᱵᱚᱱ ᱦᱟᱨᱟ ᱵᱩᱨᱩᱭᱟᱵᱚᱱ, ᱠᱟᱨᱚᱱ ᱥᱚᱢᱟᱡᱽ ᱪᱮᱛᱟᱱ ᱛᱮᱜᱮ ᱥᱟᱦᱤᱛᱛᱚ ᱪᱟᱞᱟᱜ ᱠᱟᱱᱟ, ᱥᱟᱦᱤᱛᱛᱚ ᱪᱮᱛᱟᱱ ᱛᱮᱜᱮ ᱡᱟᱹᱛᱤᱭᱟᱜ ᱢᱮᱨᱩᱫᱚᱱᱰᱚ ᱛᱮᱭᱟᱨᱚᱜ ᱠᱟᱱᱟ᱾ ᱟᱵᱚ ᱫᱚ ᱱᱚᱣᱟ ᱩᱱᱫᱤᱱ ᱠᱷᱚᱱ ᱵᱚᱱ ᱞᱟᱹᱲᱦᱟᱹᱭ ᱟᱠᱟᱫ ᱠᱷᱟᱹᱛᱤᱨ ᱛᱮ ᱟᱵᱚᱣᱟᱜ ᱱᱚᱜᱼᱚ ᱱᱚᱝᱠᱟᱱᱟᱜ ᱨᱟᱱᱟᱠᱟᱵ ᱢᱚᱱᱳᱵᱷᱟᱵ ᱥᱮ developing trend among the tribes ᱢᱩᱫᱽᱨᱮ ᱥᱟᱱᱛᱟᱲ ᱡᱟᱹᱛᱤᱭᱟᱜ ᱛᱟᱦᱮᱸ ᱠᱟᱱ ᱠᱷᱟᱹᱛᱤᱨ ᱛᱮ ᱛᱮᱦᱮᱧ ᱮᱠᱢᱟᱛᱨᱚ ᱵᱷᱟᱨᱚᱛᱵᱚᱨᱥᱚ ᱛᱚᱛᱷᱟ ᱫᱷᱟᱹᱨᱛᱤ ᱨᱮᱱ ᱥᱟᱱᱛᱟᱲ ᱡᱟᱹᱛᱤ ᱠᱟᱱᱟ ᱵᱚᱱ, ᱡᱟᱦᱟᱸᱭᱟᱜ ᱫᱚ ᱱᱚᱣᱟ ᱯᱟᱹᱨᱥᱤ ᱵᱷᱟᱨᱚᱛᱤᱭᱚ ᱥᱚᱝᱵᱤᱫᱷᱟᱱ ᱨᱮ ᱥᱮ ᱡᱟᱹᱛᱤᱭᱟᱹᱨᱤ ᱢᱤᱫᱴᱟᱝ ᱟᱵᱚ ᱟᱹᱭᱫᱟᱹᱨ ᱵᱚᱱ ᱟᱹᱫᱟᱹᱭ ᱫᱟᱲᱮ ᱠᱟᱣᱫᱟ᱾ ᱟᱫᱚ ᱚᱠᱚᱭ ᱦᱚᱸ ᱵᱟᱠᱚ ᱫᱟᱲᱮ ᱠᱟᱣᱫᱟ᱾ ᱛᱟᱦᱚᱞᱮ ᱟᱵᱚ ᱱᱩᱱ ᱥᱟᱺᱜᱤᱧ ᱫᱟᱲᱮ ᱠᱟᱛᱮ ᱛᱮᱦᱮᱧ ᱥᱟᱦᱤᱛᱛᱚ ᱥᱚᱝᱜᱚᱴᱷᱚᱱ ᱵᱟᱹᱱᱩᱜ ᱛᱟᱵᱚᱱᱟ᱾ ᱥᱟᱦᱤᱛᱛᱚ ᱥᱚᱝᱜᱚᱴᱷᱚᱱ ᱵᱟᱹᱭ ᱵᱟᱹᱭ ᱛᱮ ᱰᱤᱵᱟᱹ ᱟᱹᱬᱤᱡ ᱞᱮᱠᱟ, ᱥᱩᱱᱩᱢ ᱪᱟᱵᱟᱜ ᱞᱮᱠᱟ ᱪᱟᱵᱟᱜ ᱠᱟᱱᱟ᱾ ᱱᱚᱣᱟ ᱩᱥᱠᱩᱨ ᱨᱮᱱ ᱦᱚᱲ ᱵᱟᱹᱱᱩᱜ ᱠᱚᱣᱟ, ᱯᱷᱟᱨᱪᱟ ᱨᱮᱱ ᱦᱚᱲ ᱵᱟᱹᱱᱩᱜ ᱠᱚᱣᱟ᱾ ᱟᱵᱚ ᱫᱚ ᱮᱠᱮᱱ ᱠᱷᱟᱹᱞᱤ ᱢᱳᱵᱟᱭᱤᱞ ᱠᱮᱱᱫᱨᱤᱠ ᱡᱤᱵᱚᱱ᱾ ᱚᱱᱮ ᱞᱟᱹᱭ ᱠᱮᱫ ᱫᱚ ᱮᱱᱟᱝᱚᱜ ᱥᱨᱤᱯᱚᱛᱤ ᱴᱩᱰᱩ ᱜᱚᱢᱠᱮ, ᱟᱹᱰᱤ ᱥᱟᱨᱦᱟᱣᱤᱧ ᱪᱟᱞᱟᱭᱟ ᱡᱮ ᱱᱚᱣᱟ ᱵᱤᱥᱥᱚ ᱨᱮᱱᱟᱜ ᱵᱤᱥᱥᱟᱭᱚᱱ ᱨᱮᱱᱟᱜ ᱡᱩᱜᱽ ᱨᱮ, ᱢᱳᱵᱟᱭᱤᱞ ᱤᱱᱴᱟᱨᱱᱮᱴ ᱰᱚᱴ ᱠᱚᱢ ᱨᱮᱱᱟᱜ ᱡᱩᱜᱽ ᱨᱮ, ᱥᱳᱥᱟᱞ ᱢᱤᱰᱤᱭᱟ ᱨᱮᱱᱟᱜ ᱡᱩᱜᱽ ᱨᱮ ᱟᱵᱚ ᱱᱚᱣᱟ ᱢᱤᱰᱤᱭᱟ ᱵᱮᱜᱚᱨ, ᱤᱱᱴᱟᱨᱱᱮᱴ ᱰᱚᱴ ᱠᱚᱢ ᱵᱮᱜᱚᱨ, ᱢᱳᱵᱟᱭᱤᱞ ᱵᱮᱜᱚᱨ, ᱤᱭᱩᱴᱤᱭᱩᱵᱽ, ᱯᱷᱮᱥᱵᱩᱠ ᱵᱮᱜᱚᱨ ᱟᱵᱚ ᱵᱟᱵᱚᱱ ᱛᱟᱦᱮᱸ ᱫᱟᱲᱮᱭᱟᱜᱼᱟ᱾ ᱟᱵᱚ ᱱᱚᱣᱟ ᱨᱮᱵᱚᱱ ᱵᱮᱵᱚᱦᱟᱨ ᱦᱚᱪᱚ ᱞᱮᱱᱠᱷᱟᱱ ᱜᱮ ᱟᱵᱚᱣᱟᱜ ᱵᱤᱯᱚᱫ ᱦᱮᱡ ᱟᱠᱟᱱᱟ, ᱠᱤᱱᱛᱩ ᱟᱵᱚᱣᱟᱜ ᱠᱟᱹᱢᱤ ᱨᱮ ᱟᱵᱚ ᱵᱚᱱ ᱵᱮᱵᱚᱦᱟᱨᱟ᱾ ᱛᱚ ᱱᱚᱣᱟ ᱤᱭᱟᱹᱛᱮ ᱱᱚᱝᱠᱟᱱᱟᱜ ᱥᱟᱱᱛᱟᱲᱤ ᱥᱟᱦᱤᱛᱛᱚ ᱵᱟᱹᱭᱥᱤ ᱨᱮ ᱛᱮᱦᱮᱧ ᱱᱩᱠᱩ ᱥᱩᱵᱩᱫᱷᱤ ᱦᱚᱲ ᱠᱚᱣᱟᱜ ᱱᱩᱱᱟᱹᱜ ᱫᱟᱢᱟᱱ ᱠᱟᱛᱷᱟ ᱠᱚ ᱱᱚᱰᱮ ᱟᱹᱲᱛᱤᱭᱮᱱ ᱠᱷᱟᱹᱛᱤᱨ ᱛᱮ ᱤᱧ ᱥᱚᱛᱨᱮᱛ ᱞᱮᱠᱟᱛᱮ ᱥᱟᱱᱛᱟᱲᱤ ᱥᱟᱦᱤᱛᱛᱚ ᱵᱟᱹᱭᱥᱤ ᱨᱮᱱ ᱢᱤᱫᱴᱟᱝ ᱠᱟᱹᱢᱤᱭᱟᱹ ᱞᱮᱠᱟᱛᱮ, ᱢᱤᱫᱴᱟᱝ ᱦᱚᱨᱦᱚᱣᱟᱱ ᱪᱳᱣᱠᱤᱫᱟᱨ ᱞᱮᱠᱟᱛᱮ, ᱨᱟᱠᱷᱟ ᱫᱚᱦᱚ ᱞᱮᱠᱟᱛᱮ, ᱩᱱᱫᱤᱱ ᱱᱚᱣᱟ ᱵᱟᱧᱪᱟᱣ ᱫᱚᱦᱚ ᱢᱩᱫᱽᱨᱮ ᱤᱧ ᱦᱚᱸ ᱢᱤᱫ ᱦᱚᱲ ᱢᱤᱱᱟᱹᱧᱟ᱾ ᱤᱧ ᱟᱹᱰᱤ ᱩᱱᱠᱩ ᱡᱤᱣᱤ ᱠᱷᱚᱱᱟᱜ ᱥᱟᱨᱦᱟᱣ ᱤᱧ ᱪᱟᱞ ᱟᱠᱚ ᱠᱟᱱᱟ᱾ ᱛᱮᱦᱮᱧ ᱱᱚᱣᱟ ᱡᱟᱦᱟᱸ ᱫᱟᱢᱟᱱ ᱠᱟᱛᱷᱟ ᱱᱚᱰᱮ ᱟᱵᱚ ᱰᱮᱞᱤᱵᱷᱟᱨᱤᱭᱮᱱ ᱛᱟᱵᱚᱱ ᱫᱚ, ᱱᱚᱣᱟ ᱵᱤᱥᱥᱚ ᱫᱚᱨᱵᱟᱨ ᱨᱮ ᱱᱚᱣᱟ ᱠᱟᱛᱷᱟ ᱟᱵᱚ ᱵᱚᱱ ᱟᱲᱟᱜᱟ᱾ ᱟᱵᱚ ᱱᱚᱜᱼᱚᱭ ᱱᱤᱛᱚᱜ ᱢᱤᱫᱴᱟᱝ ᱠᱟᱛᱷᱟ ᱵᱚᱱ ᱵᱟᱲᱟᱭ ᱠᱮᱫᱟ, ᱚᱠᱟᱨᱮ? ᱡᱷᱟᱲᱠᱷᱚᱸᱰ ᱫᱤᱥᱚᱢ ᱨᱮ᱾ ᱡᱷᱟᱲᱠᱷᱚᱸᱰ ᱫᱤᱥᱚᱢ ᱨᱮᱱᱟᱜ ᱯᱨᱚᱛᱤᱱᱤᱫᱷᱤᱛᱛᱚ ᱨᱮᱱᱟᱜ ᱠᱟᱛᱷᱟ ᱚᱠᱚᱭ ᱵᱟᱲᱟᱭᱟ? ᱱᱚᱰᱮ ᱢᱤᱫᱴᱟᱝ ᱥᱩᱵᱩᱫᱤᱭᱟᱹ ᱦᱚᱲ ᱟᱵᱚ ᱴᱷᱮᱱ ᱢᱮᱱᱟᱭᱟ, ᱩᱱᱤ ᱫᱚ ᱥᱚᱢᱟᱡᱽ ᱥᱩᱥᱟᱹᱨᱤᱭᱟᱹ, ᱡᱚᱛᱚ ᱠᱟᱹᱢᱤ ᱨᱮᱜᱮ ᱢᱮᱱᱟᱭᱟ᱾ ᱢᱮᱱᱠᱷᱟᱱ ᱱᱩᱭ ᱫᱚ ᱵᱟᱭ ᱚᱞ ᱵᱮᱞ ᱨᱮᱦᱚᱸ ᱚᱱᱚᱞᱤᱭᱟᱹ ᱥᱚᱸᱜᱮ ᱫᱚ ᱩᱱᱤᱭᱟᱜ ᱡᱳᱜᱟᱡᱳᱜᱽ ᱢᱮᱱᱟᱜᱼᱟ᱾ ᱩᱱᱤ ᱫᱚ ᱵᱤᱴᱩ ᱢᱩᱨᱢᱩ᱾ ᱪᱮᱫ ᱵᱚᱱ ᱵᱟᱲᱟᱭ ᱠᱮᱫᱟ? ᱵᱤᱴᱩ ᱢᱩᱨᱢᱩ ᱦᱩᱭᱩᱜ ᱠᱟᱱᱟ ᱡᱷᱟᱲᱠᱷᱚᱸᱰ ᱡᱚᱠᱷᱚᱱ ᱥᱤᱨᱡᱚᱱᱚᱜ ᱠᱟᱱᱟ, ᱚᱱᱟ ᱯᱷᱮᱰᱟᱛ ᱨᱮᱱ ᱦᱚᱲ ᱠᱟᱱᱟᱭ᱾ ᱡᱷᱟᱲᱠᱷᱚᱸᱰ ᱡᱮ ᱨᱟᱡᱽᱡᱚ ᱥᱴᱮᱴ ᱦᱮᱡ ᱠᱟᱱᱟ, ᱟᱵᱚᱣᱟᱜ ᱡᱟᱹᱛᱤᱭᱟᱜ ᱜᱚᱨᱚᱵᱽ ᱦᱮᱡ ᱠᱟᱱᱟ, ᱱᱩᱭ ᱩᱱ ᱫᱚ ᱵᱚᱦᱚᱜ ᱨᱮᱱᱟᱜ ᱩᱵ ᱫᱚ ᱵᱮᱨᱮᱞ ᱜᱮ ᱛᱟᱦᱮᱸ ᱠᱟᱱ ᱛᱟᱭᱟ, ᱠᱩᱪᱤ ᱛᱟᱦᱮᱸ ᱠᱟᱱ ᱛᱟᱭᱟ, ᱱᱤᱛᱚᱜ ᱯᱟᱺᱰᱩ ᱯᱩᱨᱩᱫᱷᱩᱞ ᱟᱠᱟᱱᱟᱭ᱾ ᱪᱮᱫ ᱵᱚᱱ ᱵᱟᱲᱟᱭ ᱠᱮᱫᱟ? ᱱᱩᱭ ᱡᱷᱟᱲᱠᱷᱚᱸᱰ ᱨᱮᱱᱟᱜ ᱤᱛᱤᱦᱟᱥ ᱡᱚᱛᱚᱭ ᱵᱟᱲᱟᱭᱟ, ᱡᱷᱟᱲᱠᱷᱚᱸᱰ ᱱᱟᱹᱲᱤ ᱱᱚᱠᱷᱚᱛᱨᱚ ᱡᱳᱜᱽ ᱢᱮᱱᱟᱜᱼᱟ᱾ ᱪᱮᱫᱟᱜ? JMM ᱨᱮᱱ ᱯᱚᱥᱪᱤᱢ ᱵᱚᱝᱜᱚ ᱥᱟᱠᱷᱟ ᱨᱮᱱ ᱱᱩᱭ ᱜᱮ GS ᱠᱟᱱᱟᱭ᱾ ᱟᱵᱚ ᱱᱚᱰᱮᱱ ᱯᱩᱞᱤᱥ ᱠᱚᱣᱟᱜ ᱛᱤᱱᱟᱹᱜ ᱡᱷᱟᱢᱮᱞᱟ ᱦᱩᱭᱩᱜ ᱫᱚ, IB ᱠᱚ ᱡᱟᱦᱟᱸᱭ ᱠᱚ ᱡᱷᱟᱢᱮᱞᱟ ᱠᱚᱣᱟ, ᱞᱚᱨᱰ ᱥᱤᱱᱦᱟ ᱨᱳᱰ ᱨᱮᱱᱟᱜ ᱪᱮᱱᱮᱞ ᱱᱩᱭᱟᱜ ᱛᱟᱦᱮᱸ ᱠᱟᱱᱟ᱾ ᱱᱩᱭᱮ ᱢᱮᱛᱟ ᱠᱚᱣᱟ, "ᱦᱟᱯᱮ, ᱤᱧ ᱨᱮᱱ ᱦᱚᱲ ᱟᱞᱚᱯᱮ ᱫᱷᱟᱢᱟᱫᱩᱨ ᱠᱚᱣᱟ᱾" ᱱᱩᱭ ᱴᱷᱮᱱ ᱠᱷᱚᱱ ᱢᱤᱫᱴᱟᱝ ᱠᱷᱚᱵᱚᱨ ᱵᱚᱱ ᱡᱟᱦᱟᱸ ᱵᱚᱱ ᱵᱟᱲᱟᱭ ᱠᱮᱫᱟ, ᱮᱠᱫᱚᱢ ᱵᱟᱥᱛᱚᱵ ᱠᱟᱛᱷᱟ, ᱡᱮ ᱟᱵᱚ ᱵᱮᱝᱜᱚᱞ ᱨᱮ ᱡᱮᱴᱩᱠᱩ ᱱᱚᱣᱟ ᱥᱟᱶᱦᱮᱫ ᱨᱮᱱᱟᱜ, ᱥᱟᱦᱤᱛᱛᱚ ᱨᱮᱱᱟᱜ ᱥᱮ ᱚᱞᱵᱮᱞ ᱨᱮᱱᱟᱜ ᱡᱟᱦᱟᱸ ᱯᱚᱨᱤᱵᱮᱥ ᱠᱟᱞᱪᱟᱨ ᱢᱮᱱᱟᱜ ᱫᱚ ᱟᱵᱚ ᱛᱟᱞᱟᱨᱮ, ᱚᱱᱟ ᱡᱷᱟᱲᱠᱷᱚᱸᱰ ᱫᱤᱥᱚᱢ ᱨᱮ ᱵᱟᱹᱱᱩᱜ ᱟᱱ᱾ ᱡᱷᱟᱲᱠᱷᱚᱸᱰ ᱫᱤᱥᱚᱢ ᱟᱵᱚ ᱦᱚᱲ ᱱᱟᱢᱮᱭ ᱡᱷᱟᱲᱠᱷᱚᱸᱰ, ᱚᱱᱟ ᱫᱤᱥᱚᱢ ᱨᱮ ᱥᱟᱱᱛᱟᱲᱤ ᱯᱟᱹᱨᱥᱤ ᱨᱮᱱᱟᱜ ᱥᱚᱨᱠᱟᱨᱤ ᱢᱟᱱᱱᱚᱛᱟ ᱵᱟᱹᱱᱩᱜ ᱟᱱ᱾ ᱚᱱᱟ ᱫᱤᱥᱚᱢ ᱨᱮ ᱟᱵᱚᱨᱮᱱ ᱥᱟᱱᱟᱢ ᱦᱚᱲ ᱜᱮ ᱟᱵᱚᱨᱮᱱ ᱢᱩᱠᱠᱷᱚᱢᱚᱱᱛᱨᱤ ᱟᱵᱚᱨᱮᱱ, ᱟᱨ ᱥᱟᱱᱟᱢ ᱠᱟᱹᱢᱤ ᱢᱚᱱᱛᱨᱤ ᱠᱚ ᱟᱵᱚᱨᱮᱱ, ᱢᱮᱱᱠᱷᱟᱱ ᱚᱸᱰᱮᱱ ᱠᱚ ᱦᱚᱲᱟᱜ ᱱᱚᱜᱼᱚᱭ ᱡᱮ ᱛᱷᱤᱛᱤᱵᱤᱛᱤ ᱚᱵᱚᱥᱛᱷᱟ, ᱢᱩᱞ ᱠᱟᱨᱚᱱ ᱦᱩᱭᱩᱜ ᱠᱟᱱᱟ ᱪᱮᱫ? ᱚᱸᱰᱮᱱᱟᱜ ᱥᱟᱶᱦᱮᱫ ᱨᱮᱱᱟᱜ ᱵᱟᱛᱟᱵᱚᱨᱚᱱ ᱵᱟᱹᱱᱩᱜᱼᱟ᱾ ᱦᱟᱱᱮ ᱛᱤᱥ ᱥᱮᱫᱟᱭ ᱨᱮ ᱯᱟᱹᱣᱩᱞ ᱡᱩᱡᱷᱟᱹᱨ ᱥᱚᱨᱮᱱᱮ ᱚᱞ ᱞᱮᱫᱟ, ᱱᱤᱛᱚᱜ ᱱᱩᱭ ᱥᱚᱨᱮᱱ ᱥᱤᱯᱟᱹᱦᱤ, ᱪᱩᱱᱰᱩ ᱥᱚᱨᱮᱱ ᱥᱤᱯᱟᱹᱦᱤ ᱚᱞ ᱵᱟᱲᱟᱭᱮᱫᱟ᱾ ᱰᱚᱢᱚᱱ ᱥᱟᱦᱩ ᱥᱚᱢᱤᱨ ᱚᱱᱟ ᱫᱤᱥᱚᱢ ᱨᱮᱱ ᱚᱨᱥᱚᱝ ᱞᱮᱱᱟ, ᱡᱟᱦᱟᱸᱭ ᱫᱚ ᱥᱟᱱᱛᱟᱲ ᱵᱟᱝ ᱦᱩᱭ ᱠᱟᱛᱮ ᱥᱟᱱᱛᱟᱲ ᱡᱟᱹᱛᱤ ᱨᱮᱱᱟᱜ ᱢᱤᱫᱴᱟᱝ ᱯᱤᱞᱟᱨ ᱮ ᱠᱟᱹᱢᱤ ᱦᱚᱴᱚ ᱠᱟᱫᱟ᱾ ᱩᱱᱠᱩ ᱚᱱᱟ ᱫᱤᱥᱚᱢ ᱨᱮᱱᱟᱜ ᱦᱚᱲᱟᱜ ᱱᱤᱛᱚᱜ ᱫᱚ ᱟᱹᱰᱤ ᱦᱤᱴᱟᱹᱝ ᱡᱷᱟᱲᱟᱝ ᱚᱵᱚᱥᱛᱷᱟ᱾ ᱡᱮ ᱩᱱ ᱥᱚᱢᱚᱭ ᱚᱱᱟ ᱤᱝᱨᱮᱡᱽ ᱠᱚᱣᱟᱜ ᱚᱱᱟ ᱫᱤᱥᱚᱢ ᱨᱮᱱᱟᱜ ᱱᱚᱣᱟ ᱫᱚᱥᱟ ᱧᱮᱞ ᱠᱟᱛᱮ, ᱮ ᱯᱷᱩᱞ ᱫᱮᱞᱟ ᱯᱷᱩᱞ ᱨᱮᱞ ᱜᱟᱹᱰᱤ ᱨᱮ ᱫᱮᱡᱚᱜ ᱯᱷᱩᱞ ᱰᱩᱢᱠᱟᱹ ᱵᱟᱡᱟᱨ ᱧᱮᱞ᱾ ᱨᱮᱞ ᱜᱟᱹᱰᱤ ᱨᱮ ᱵᱟᱹᱧ ᱫᱮᱡᱚᱜ, ᱰᱩᱢᱠᱟᱹ ᱵᱟᱡᱟᱨ ᱵᱟᱹᱧ ᱧᱮᱞ, ᱰᱩᱢᱠᱟᱹ ᱵᱟᱡᱟᱨ ᱦᱚᱲ ᱫᱚ ᱦᱟᱞᱮ ᱰᱟᱞᱮ᱾ ᱚᱱᱟ ᱫᱩᱠ ᱠᱟᱛᱮ ᱠᱚᱵᱤ ᱠᱚ ᱥᱮᱨᱮᱧ ᱠᱚ ᱛᱚᱞ ᱞᱮᱫᱟ, ᱚᱱᱚᱬᱦᱮ ᱠᱚ ᱟᱹᱜᱩ ᱞᱮᱫᱟ᱾ ᱛᱟᱦᱚᱞᱮ ᱱᱤᱝᱠᱟᱹᱱ ᱚᱵᱚᱥᱛᱷᱟ ᱨᱮ ᱡᱟᱦᱟᱸ ᱛᱮᱦᱮᱧ ᱟᱵᱚ ᱴᱷᱮᱱ ᱡᱟᱦᱟᱸ ᱥᱚᱢᱯᱚᱫ ᱢᱮᱱᱟᱜᱼᱟ, ᱟᱵᱚ ᱱᱚᱣᱟ ᱫᱤᱥᱚᱢ ᱨᱮ ᱛᱤᱱᱟᱹᱜ ᱥᱮᱬᱟ ᱥᱮᱬᱟ ᱢᱚᱦᱟᱠᱚᱵᱤ ᱠᱚ ᱩᱯᱮᱞ ᱟᱠᱟᱱᱟ᱾ ᱟᱵᱚ ᱱᱚᱰᱮ ᱥᱟᱹᱫᱷᱩ ᱨᱟᱢᱪᱟᱸᱫᱽ ᱢᱩᱨᱢᱩᱭ ᱩᱯᱮᱞ ᱟᱠᱟᱱᱟ, ᱡᱟᱦᱟᱸᱭ ᱫᱚ ᱢᱤᱫᱴᱟᱝ ᱮᱥᱠᱟᱨ ᱜᱮ 100 ᱠᱷᱚᱱ ᱪᱮᱛᱟᱱ ᱳᱡᱚᱱᱮ ᱥᱟᱵ ᱫᱟᱲᱮᱭᱟᱜᱼᱟ, ᱥᱟᱹᱫᱷᱩ ᱨᱟᱢᱪᱟᱸᱫᱽ ᱢᱩᱨᱢᱩ᱾ ᱟᱵᱚ ᱱᱚᱣᱟ ᱫᱤᱥᱚᱢ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱭ ᱵᱮᱱᱟᱣ ᱟᱠᱟᱱᱟ᱾ ᱱᱩᱭ ᱥᱟᱨᱚᱫᱟ ᱯᱨᱚᱥᱟᱫᱽ ᱠᱤᱥᱠᱩ ᱦᱩᱭᱩᱜ ᱠᱟᱱᱟᱭ ᱟᱵᱚ ᱥᱟᱱᱛᱟᱲ ᱡᱟᱹᱛᱤ ᱨᱮᱱ ᱱᱩᱱ ᱢᱟᱨᱟᱝ ᱵᱷᱩᱨᱠᱟᱹ ᱤᱯᱤᱞ ᱠᱟᱱᱟᱭ᱾ ᱮ ᱯᱚᱨᱡᱚᱱᱛᱚ ᱥᱟᱨᱚᱫᱟ ᱯᱨᱚᱥᱟᱫᱽ ᱠᱤᱥᱠᱩ ᱪᱮᱛᱟᱱ ᱨᱮ ᱚᱱᱚᱞᱤᱭᱟᱹ ᱥᱟᱱᱛᱟᱲᱤ ᱥᱟᱦᱤᱛᱛᱚ ᱨᱮ ᱮᱠᱷᱚᱱ ᱟᱹᱣᱨᱤ ᱠᱚ ᱚᱢᱚᱱᱚᱜᱼᱟ᱾ ᱤᱧᱟᱹᱜ ᱱᱚᱡᱚᱨ ᱛᱮᱫᱚ ᱮᱠᱷᱚᱱ ᱟᱹᱣᱨᱤᱧ ᱧᱮᱞ ᱧᱟᱢ ᱠᱚᱣᱟ᱾ ᱛᱟ ᱱᱚᱣᱟ ᱫᱤᱥᱚᱢ ᱨᱮ ᱛᱩᱲᱠᱩ ᱞᱩᱢᱟᱹᱝ ᱮ ᱡᱟᱱᱟᱢ ᱟᱠᱟᱱᱟ᱾ ᱱᱚᱣᱟ ᱫᱤᱥᱚᱢ ᱨᱮ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱢᱮᱱᱟᱜᱼᱟ᱾ ᱥᱟᱹᱨᱤ ᱫᱷᱚᱨᱚᱢ ᱵᱮᱲᱦᱟᱭ ᱛᱮ ᱢᱟᱹᱡᱷᱤ ᱥᱤᱥᱴᱮᱢ ᱢᱮᱱᱟᱜᱼᱟ᱾ ᱢᱟᱹᱡᱷᱤ ᱥᱤᱥᱴᱮᱢ ᱵᱮᱱᱟᱣ ᱵᱮᱲᱦᱟᱭ ᱛᱮ ᱢᱟᱹᱡᱷᱤ ᱯᱟᱨᱜᱟᱱᱟ ᱢᱚᱦᱚᱞ ᱛᱮᱭᱟᱨ ᱟᱠᱟᱱᱟ᱾ ᱢᱟᱹᱡᱷᱤ ᱥᱤᱥᱴᱮᱢ ᱵᱮᱲᱦᱟᱭ ᱛᱮ ᱥᱟᱹᱨᱤ ᱫᱷᱚᱨᱚᱢ ᱢᱮᱱᱟᱜᱼᱟ᱾ ᱥᱟᱹᱨᱤ ᱫᱷᱚᱨᱚᱢ ᱵᱮᱲᱦᱟᱭ ᱛᱮ ᱥᱟᱱᱛᱟᱲ ᱦᱩᱞ ᱦᱩᱭ ᱟᱠᱟᱱᱟ᱾ ᱱᱚᱣᱟ ᱠᱟᱹᱢᱤ ᱫᱚ ᱟᱵᱚ ᱯᱚᱥᱪᱤᱢ ᱵᱟᱝᱜᱟᱞ ᱨᱮᱱ ᱡᱟᱦᱟᱸᱭ ᱦᱚᱲ ᱢᱮᱱᱟᱜ ᱵᱚᱱ ᱫᱚ, ᱵᱟᱝᱞᱟ ᱛᱮᱦᱮᱧ ᱡᱟᱦᱟᱸ ᱠᱚ ᱩᱭᱦᱟᱹᱨᱟ, ᱟᱨ ᱫᱷᱟᱹᱨᱛᱤ ᱡᱟᱠᱟᱛ ᱨᱮᱱ ᱦᱚᱲ ᱥᱮ ᱵᱷᱟᱨᱚᱛ ᱨᱮ ᱮᱴᱟᱜ ᱦᱚᱲ ᱛᱟᱭᱚᱢ ᱜᱟᱯᱟ ᱢᱮᱭᱟᱝ ᱠᱚ ᱩᱭᱦᱟᱹᱨᱟ᱾ ᱟᱫᱚ ᱟᱵᱚ ᱫᱚ ᱚᱱᱠᱟ ᱛᱮᱫᱚ ᱟᱹᱰᱤ ᱱᱟᱪᱟᱨ ᱫᱚ ᱵᱟᱵᱚᱱ ᱢᱚᱱᱮᱜ ᱢᱟ᱾ ᱱᱤᱛᱚᱜ ᱟᱯᱟᱛᱚᱛᱚ ᱱᱚᱣᱟ ᱫᱟᱜ ᱠᱟᱹᱴᱤᱡ ᱦᱟᱹᱯᱤᱫ ᱞᱮᱱᱟ, ᱱᱚᱣᱟ ᱟᱨᱚ ᱡᱩᱣᱟᱹᱨ ᱦᱤᱡᱩᱜᱼᱟ, ᱠᱟᱹᱢᱤᱭᱟᱵᱚᱱ᱾ ᱱᱚᱣᱟ ᱢᱮᱱ ᱠᱟᱛᱮ ᱱᱤᱛᱚᱜ ᱫᱚ ᱤᱧ ᱥᱟᱱᱟᱢ ᱦᱚᱲ ᱜᱮ ᱤᱧ ᱛᱚᱨᱚᱯ ᱠᱷᱚᱱᱟᱜ ᱱᱩᱠᱩ ᱱᱚᱰᱮ ᱥᱟᱨᱦᱟᱣ ᱠᱚ ᱠᱟᱛᱷᱟ ᱞᱟᱹᱭᱛᱮ ᱥᱟᱨᱦᱟᱣ ᱫᱚ ᱟᱹᱰᱤ ᱠᱷᱟᱴᱚᱜᱼᱟ, ᱮᱱᱦᱚᱸ ᱡᱤᱣᱤ ᱛᱟᱞᱟ ᱠᱷᱚᱱᱤᱧ ᱥᱟᱨᱦᱟᱣᱮᱫ ᱠᱚᱣᱟ, ᱟᱛᱟᱝᱮᱫ ᱠᱚᱣᱟ᱾ ᱱᱚᱰᱮ ᱟᱵᱚ ᱥᱩᱵᱨᱚᱛᱚ ᱵᱟᱥᱠᱮ, ᱵᱷᱟᱭᱤᱥ ᱯᱨᱮᱥᱤᱰᱮᱱᱴ, ᱯᱚᱥᱪᱤᱢ ᱵᱚᱝᱜᱚ ᱵᱨᱟᱧᱪ ᱟᱭᱥᱳᱣᱟ, ᱟᱵᱚ ᱟᱹᱰᱤ ᱢᱚᱦᱚᱛᱤᱭᱚ ᱠᱮᱱᱫᱨᱚ ᱠᱚᱢᱤᱴᱤ ᱨᱮᱱ ᱮᱰᱵᱷᱟᱭᱥᱚᱨᱤ ᱵᱳᱨᱰ ᱨᱮᱱ ᱥᱚᱫᱚᱥᱥᱚ ᱰᱟᱠᱛᱟᱨ ᱵᱟᱵᱩᱞᱟᱞ ᱴᱩᱰᱩ, ᱟᱵᱚ ᱫᱩᱞᱟᱹᱲᱤᱭᱟᱹ, ᱡᱩᱣᱟᱹᱱ ᱚᱱᱚᱞᱤᱭᱟᱹ, ᱵᱩᱫᱽᱫᱷᱤᱡᱤᱵᱤ, ᱥᱟᱦᱤᱛᱛᱚᱠᱟᱨ, ᱢᱤᱫᱴᱟᱝ ᱫᱟᱨᱥᱚᱱᱤᱠ ᱢᱚᱱᱳᱵᱷᱟᱵ ᱥᱚᱢᱯᱚᱱᱱᱚ ᱥᱩᱵᱨᱚᱛᱚ ᱴᱩᱰᱩ, ᱚᱱᱟ ᱥᱟᱶᱛᱮ ᱟᱵᱚ ᱵᱚᱱ ᱟᱨᱦᱚᱸ ᱵᱚᱱ ᱱᱚᱰᱮ ᱵᱚᱱ ᱧᱟᱢ ᱠᱮᱫᱮᱭᱟ ᱟᱹᱰᱤ ᱢᱟᱨᱟᱝ ᱦᱚᱲ, ᱱᱩᱭ ᱫᱚ ᱥᱟᱨᱟ ᱵᱷᱟᱨᱚᱛ ᱛᱚᱛᱷᱟ ᱫᱷᱟᱹᱨᱛᱤ ᱡᱟᱠᱟᱛ ᱨᱮᱱ ᱢᱤᱫᱴᱟᱝ ᱧᱩᱛᱩᱢᱟᱱᱟᱜ ᱢᱤᱫᱴᱟᱝ ᱡᱩᱣᱟᱹᱱ ᱯᱷᱮᱥ, ᱟᱵᱚᱣᱟᱜ ᱢᱤᱫᱴᱟᱝ ᱫᱚᱨᱯᱚᱱ, ᱩᱱᱤ ᱦᱩᱭᱩᱜ ᱠᱟᱱᱟ ᱯᱨᱚᱯᱷᱮᱥᱟᱨ ᱥᱨᱤᱯᱚᱛᱤ ᱴᱩᱰᱩ᱾ ᱚᱱᱟ ᱥᱟᱶᱛᱮ ᱟᱨᱚ ᱱᱚᱰᱮ ᱵᱷᱟᱵᱽᱨᱟᱭ ᱥᱚᱨᱮᱱ ᱥᱮᱴᱮᱨᱮᱱ ᱛᱟᱵᱚᱱᱟᱭ, ᱱᱚᱫᱤᱭᱟ ᱡᱮᱞᱟ ᱨᱮ ᱛᱟᱦᱮᱱᱟᱭ᱾ ᱤᱧ ᱴᱤ ᱥᱤ ᱵᱟᱹᱵᱩ ᱩᱱ ᱥᱚᱢᱚᱭ ᱤᱧ ᱢᱮᱛᱟᱭ ᱛᱟᱦᱮᱸᱫ ᱡᱮ, "ᱵᱷᱟᱵᱽᱨᱟᱭ ᱵᱟᱹᱵᱩᱣᱟᱜ ᱯᱷᱳᱱ ᱱᱟᱢᱵᱟᱨ ᱤᱢᱟᱹᱧ ᱢᱮ, ᱦᱳᱣᱟᱴᱥᱮᱯ ᱤᱢᱟᱹᱧ ᱢᱮ, ᱤᱧ ᱱᱮᱣᱛᱟᱧ ᱠᱳᱞᱟᱭᱟ᱾" ᱩᱱᱤ ᱦᱚᱸ ᱵᱮᱥᱛᱚ ᱨᱮ ᱛᱟᱦᱮᱱᱟᱭ, ᱚᱱᱟ ᱞᱮᱠᱟᱛᱮ ᱢᱤᱥᱠᱚᱢᱤᱭᱩᱱᱤᱠᱮᱴ ᱠᱟᱱᱛᱮ ᱤᱧ ᱦᱚᱸ ᱵᱟᱹᱧ ᱱᱮᱣᱛᱟ ᱫᱟᱲᱮᱭᱟᱫᱮᱭᱟ᱾ ᱮᱱᱦᱚᱸ ᱱᱚᱣᱟ ᱤᱧᱟᱹᱜ ᱫᱚ ᱡᱤᱣᱤ ᱦᱚᱞᱟ ᱢᱟᱦᱫᱮᱨ ᱨᱟᱜ ᱮᱫ ᱛᱟᱦᱮᱸᱫ, ᱞᱚᱠᱠᱷᱚᱱ ᱵᱟᱹᱵᱩᱧ ᱢᱮᱛᱟᱭ ᱠᱟᱱ ᱛᱟᱦᱮᱸᱫ, "ᱵᱷᱟᱵᱽᱨᱟᱭ ᱥᱚᱨᱮᱱ ᱵᱟᱝ ᱮᱢ ᱦᱩᱭ ᱞᱮᱱᱟ, ᱱᱩᱭ ᱜᱚᱢᱠᱮ ᱚᱲᱟᱜ ᱥᱩᱨ ᱨᱮ ᱛᱟᱦᱮᱱᱟ᱾" ᱟᱫᱚ ᱩᱱᱤ ᱞᱟᱹᱭᱫᱟ, "ᱟᱵᱮᱱ ᱜᱮᱵᱮᱱ ᱱᱮᱣᱛᱟᱭᱮᱫ ᱠᱚᱣᱟ, ᱟᱹᱞᱤᱧ ᱫᱚ ᱩᱱᱟᱹᱜ ᱵᱟᱹᱞᱤᱧ ᱵᱟᱲᱟᱭᱟ᱾" ᱟᱫᱚ ᱦᱚᱞᱟ ᱢᱟᱦᱫᱮᱨ ᱨᱮᱱᱟᱜ ᱠᱟᱛᱷᱟ ᱡᱚᱠᱷᱚᱱ, ᱟᱫᱚ ᱩᱱᱟᱹᱜ ᱥᱩᱨ ᱥᱩᱨ ᱱᱮᱣᱛᱟ ᱨᱮᱱᱟᱜ ᱤᱭᱟᱹ ᱦᱚᱸ ᱵᱟᱹᱧ ᱠᱷᱚᱡᱽ ᱞᱮᱫᱟ᱾ ᱱᱚᱣᱟ ᱠᱟᱛᱮ ᱦᱚᱸ, ᱵᱟᱲᱟᱭ ᱠᱟᱛᱮ ᱦᱚᱸ, ᱱᱩᱭ ᱢᱤᱫᱴᱟᱝ ᱥᱟᱦᱤᱛᱛᱚ ᱨᱮᱱᱟᱜ ᱠᱟᱛᱷᱟ ᱦᱩᱭᱩᱜ ᱠᱟᱱᱟ, ᱡᱟᱦᱟᱸᱭ ᱥᱮᱸᱫᱽᱨᱟ ᱨᱩᱥᱤᱠᱟ ᱦᱚᱲ ᱠᱟᱱᱟᱭ, ᱚᱲᱟᱜ ᱨᱮᱱ ᱡᱟᱦᱟᱸᱭ ᱥᱮᱸᱫᱽᱨᱟ ᱥᱮᱛᱟ ᱢᱮᱱᱟᱭ ᱫᱚ, ᱡᱩᱫᱤ ᱥᱮᱸᱫᱽᱨᱟ ᱟᱜᱼᱥᱟᱨ ᱞᱟᱦᱟᱨᱮ, ᱟᱜᱼᱥᱟᱨ ᱥᱟᱵ ᱞᱟᱦᱟᱨᱮ ᱡᱩᱫᱤ ᱫᱟᱠᱟᱢ ᱮᱢᱟᱫᱮ ᱠᱷᱟᱱᱮ ᱡᱚᱢ ᱠᱮᱫᱟ, ᱡᱩᱫᱤ ᱟᱜᱼᱥᱟᱨ ᱢᱮᱫᱟᱢ ᱠᱟᱹᱯᱤᱢ ᱡᱚᱴᱮᱫ ᱠᱮᱫᱟ, ᱥᱟᱠᱣᱟᱢ ᱚᱨᱚᱝ ᱠᱮᱫᱟ, ᱩᱱᱤ ᱥᱤᱠᱟᱹᱨᱤᱭᱟᱹ ᱥᱮᱛᱟ ᱫᱚ ᱠᱤᱱᱛᱩ ᱟᱫᱚ ᱫᱟᱠᱟ ᱵᱟᱭ ᱡᱚᱢᱟ᱾ ᱛᱟᱦᱞᱮ ᱛᱮᱦᱮᱧ ᱱᱤᱭᱟᱹ ᱠᱷᱚᱵᱚᱨ ᱟᱭᱟᱜ ᱟᱹᱰᱤ ᱵᱮᱥᱛᱚ ᱛᱟᱞᱟ ᱨᱮᱦᱚᱸ ᱵᱷᱟᱵᱽᱨᱟᱭ ᱥᱚᱨᱮᱱ ᱟᱵᱚ ᱛᱟᱞᱟᱢ ᱨᱮ ᱦᱮᱡ ᱮᱱᱟ᱾ ᱤᱧ ᱥᱟᱱᱛᱟᱞᱤ ᱥᱟᱦᱤᱛᱛᱚ ᱵᱟᱹᱭᱥᱤ ᱛᱚᱨᱚᱯ ᱠᱷᱚᱱᱟᱜ ᱤᱧ ᱡᱤᱣᱤ ᱯᱮᱨᱮᱡ ᱤᱧ ᱟᱡ ᱫᱩᱞᱟᱹᱲ, ᱤᱧ ᱠᱷᱚᱱᱟᱜ ᱵᱚᱭᱮᱥ ᱛᱮ ᱦᱚᱯᱚᱱᱟᱭ, ᱫᱩᱞᱟᱹᱲ ᱥᱮ ᱤᱧ ᱥᱟᱨᱦᱟᱣ ᱤᱧ ᱪᱟᱞᱟᱭ ᱠᱟᱱᱟ᱾ ᱚᱱᱟ ᱥᱟᱶᱛᱮ ᱡᱟᱦᱟᱸᱭ ᱠᱚ ᱱᱚᱰᱮ ᱠᱚ ᱜᱟᱞᱢᱟᱨᱟᱣ ᱠᱮᱫᱟ, ᱥᱟᱱᱟᱢ ᱦᱚᱲ ᱤᱧ ᱥᱟᱨᱦᱟᱣ ᱤᱧ ᱪᱟᱞᱟᱫ ᱠᱚᱣᱟ᱾ ᱟᱵᱚᱣᱟᱜ ᱱᱚᱣᱟ ᱠᱟᱹᱢᱤᱦᱚᱨᱟ ᱥᱚᱧᱪᱟᱞᱚᱱ ᱠᱮᱫᱟᱭ ᱱᱤᱛᱚᱜ ᱨᱟᱱᱟᱠᱟᱯ ᱜᱤᱫᱽᱨᱟᱹ ᱨᱮᱱ ᱩᱴᱛᱤ ᱡᱟᱦᱟᱸᱭ ᱱᱤᱛᱚᱜ ᱡᱮ ᱡᱩᱣᱟᱹᱱ ᱚᱱᱚᱞᱤᱭᱟᱹ ᱥᱮ ᱡᱩᱣᱟᱹᱱ ᱥᱟᱦᱤᱛᱛᱤᱠ ᱮ ᱥᱮᱴᱮᱨ ᱟᱠᱟᱱ ᱫᱚ ᱛᱮᱦᱮᱧ ᱮᱝᱠᱟᱨᱤᱝ ᱠᱮᱫ ᱫᱚᱭ ᱱᱩᱭ ᱟᱹᱰᱤ ᱫᱩᱞᱟᱹᱲᱤᱭᱟᱹ ᱥᱟᱢᱩ ᱢᱟᱨᱰᱤ, ᱟᱡ ᱦᱚᱸ ᱚᱱᱚᱞᱤᱭᱟᱹ ᱠᱟᱱᱟᱭ᱾ ᱟᱡ ᱡᱮᱢᱚᱱ ᱱᱚᱣᱟ ᱠᱟᱹᱢᱤ ᱦᱚᱨᱟᱭ ᱥᱟᱢᱟᱝ ᱮᱫᱟ, ᱩᱱᱤ ᱵᱟᱵᱚᱱ ᱥᱟᱨᱦᱟᱣ ᱫᱟᱲᱮ ᱠᱟᱣᱫᱮᱭᱟ᱾ ᱱᱤᱛᱚᱜ ᱩᱱᱤ ᱢᱤᱫᱴᱟᱝ ᱚᱱᱚᱬᱦᱮᱭ ᱞᱟᱹᱭᱟ᱾ ᱱᱚᱣᱟ ᱛᱟᱞᱟᱨᱮ ᱢᱩᱪᱟᱹᱫ ᱨᱮ ᱤᱧ ᱢᱤᱫᱴᱟᱝ ᱠᱟᱛᱷᱟᱧ ᱞᱟᱹᱭᱟ, ᱟᱵᱚᱣᱟᱜ ᱵᱷᱩᱞ ᱦᱩᱭ ᱠᱟᱱᱟ᱾ ᱚᱱᱟ ᱫᱚ ᱟᱨ ᱢᱤᱫᱴᱟᱝ ᱟᱵᱚᱨᱮᱱ ᱜᱮ ᱥᱩᱵᱩᱫᱤᱭᱟᱹ ᱟᱵᱚ ᱱᱮᱣᱛᱟ ᱟᱠᱟᱫᱮᱭᱟ ᱵᱚᱱ, ᱩᱱᱤ ᱫᱚ ᱥᱚᱨᱮᱱ ᱥᱤᱯᱟᱹᱦᱤ ᱢᱟᱱᱤᱠ ᱥᱚᱨᱮᱱ᱾ ᱱᱩᱭ ᱫᱚ ᱦᱮᱡ ᱛᱚᱨᱟ ᱱᱚᱣᱟ ᱠᱟᱹᱢᱤ ᱞᱟᱜᱟᱣ ᱠᱟᱱᱟᱭ᱾ ᱟᱫᱚ ᱱᱩᱭ ᱡᱮ ᱥᱴᱮᱡᱽ ᱥᱮᱫ ᱵᱚᱱ ᱦᱚᱦᱚᱣᱟᱭᱟ ᱵᱚᱱ, ᱫᱟᱨᱟᱢᱮᱭᱟ ᱵᱚᱱ, ᱱᱚᱣᱟ ᱵᱟᱝ ᱦᱩᱭ ᱠᱟᱱᱟ᱾ ᱤᱧ ᱱᱤᱛᱚᱜ ᱫᱩᱲᱩᱵ ᱠᱟᱛᱮ ᱢᱚᱱᱮ ᱠᱟᱹᱴᱤᱡ ᱦᱩᱰᱤᱧ ᱮᱱ ᱛᱤᱧᱟᱹ ᱡᱮ ᱱᱩᱭ ᱪᱮᱫ ᱮ ᱪᱤᱠᱟᱹᱭᱮᱫᱟ᱾ ᱥᱚᱨᱮᱱ ᱥᱤᱯᱟᱹᱦᱤ ᱦᱩᱭᱩᱜ ᱠᱟᱱᱟ ᱟᱵᱚᱣᱟᱜ ᱱᱚᱜᱼᱚᱭ ᱡᱮ ᱴᱳᱴᱟᱞ ᱨᱮᱠᱚᱨᱰᱚᱜ ᱠᱟᱱ ᱫᱚ, ᱱᱩᱭ ᱠᱤᱱᱛᱩ ᱟᱲᱟᱜ ᱠᱟᱛᱮ ᱵᱤᱥᱥᱚ ᱫᱚᱨᱵᱟᱨ ᱨᱮ ᱥᱟᱢᱟᱝᱟᱭ᱾ ᱱᱩᱭ ᱢᱟᱱᱤᱠ ᱥᱚᱨᱮᱱ, ᱩᱱᱤ ᱦᱚᱸ ᱱᱤᱛᱚᱜ ᱠᱟᱹᱴᱤᱡ ᱵᱚᱱ ᱥᱟᱨᱦᱟᱣᱮᱭᱟ᱾ ᱚᱱᱟ ᱥᱟᱶᱛᱮ ᱢᱮᱱᱟᱜᱼᱟ ᱟᱵᱚ ᱡᱟᱦᱟᱸᱭ ᱵᱷᱤᱰᱤᱭᱳᱜᱨᱟᱯᱷᱟᱨ ᱢᱟᱱᱤᱠ ᱥᱚᱨᱮᱱ, ᱥᱚᱨᱮᱱ ᱥᱤᱯᱟᱦᱤ ᱞᱮᱠᱟᱛᱮ ᱩᱱᱤ ᱦᱚᱸ ᱟᱭᱢᱟ ᱟᱭᱢᱟ ᱥᱟᱨᱦᱟᱣ᱾ ᱵᱟᱰᱟᱭ ᱦᱚᱪᱚ ᱦᱩᱭᱩᱜ ᱠᱟᱱᱟ ᱥᱟᱶᱛᱟᱞᱤ ᱥᱟᱦᱤᱛᱛᱚ ᱯᱟᱹᱨᱥᱤ ᱯᱟᱦᱴᱟ ᱠᱷᱚᱱ᱾ আমাদের সময়